ᱥᱟᱱᱟᱢ ᱠᱚᱜᱮ ᱡᱚᱦᱟᱨ᱾ ᱦᱩᱫᱤᱥ ᱥᱟᱱᱛᱟᱲᱤ ᱴᱤᱵᱷᱤ ᱯᱟᱦᱴᱟ ᱠᱷᱚᱱ ᱤᱧ ᱜᱮ ᱥᱚᱢᱯᱟ ᱢᱩᱨᱢᱩ᱾ ᱱᱤᱛ ᱚᱠᱛᱚ ᱥᱟᱱᱟᱢ ᱠᱚᱜᱮ ᱵᱮᱥ ᱵᱟᱲᱟ ᱜᱮ ᱢᱮᱱᱟᱜ ᱯᱮᱭᱟ ᱡᱟᱹᱱᱤᱡ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱧᱮᱞ ᱛᱟᱵᱚᱱ ᱯᱮ ᱟᱨ ᱟᱸᱡᱚᱢ ᱛᱟᱵᱚᱱ ᱯᱮ ᱥᱟᱢᱟᱞᱚᱭ ᱥᱟᱸᱫᱮᱥ᱾ ᱱᱚᱜᱼᱚᱭ ᱦᱩᱭᱩᱜ ᱠᱟᱱᱟ, ᱵᱳᱨᱰ ᱨᱮᱯᱮ ᱧᱮᱞ ᱧᱟᱢᱮᱫ ᱛᱟᱵᱚᱱᱟ, ᱱᱚᱰᱮ ᱦᱩᱭᱩᱜ ᱠᱟᱱᱟ ᱠᱷᱮᱨᱣᱟᱞ ᱥᱮᱞᱩᱱ ᱢᱮᱱᱛᱮ ᱚᱞ ᱦᱮᱱᱟᱜᱼᱟ᱾ ᱯᱨᱚᱯᱟᱭᱴᱟᱨ ᱵᱤᱡᱚᱭ ᱠᱩᱢᱟᱨ ᱦᱟᱸᱥᱫᱟ, ᱜᱟᱶᱛᱟ ᱵᱟᱡᱟᱨ, ᱵᱚᱦᱟᱲ᱾ ᱱᱚᱜᱼᱚ ᱱᱚᱣᱟ ᱯᱮ ᱧᱮᱞ ᱧᱟᱢᱮᱫ ᱛᱟᱵᱚᱱᱟ᱾ ᱱᱚᱣᱟ ᱫᱚ ᱦᱩᱭᱩᱜ ᱠᱟᱱᱟ ᱵᱚᱦᱟᱲ ᱵᱟᱡᱟᱨ ᱯᱟᱥ ᱨᱮ, ᱢᱮᱢᱟᱨᱤ ᱛᱷᱟᱱᱟ, ᱯᱩᱨᱵᱚ ᱵᱚᱨᱫᱷᱚᱢᱟᱱ᱾ ᱱᱚᱰᱮ ᱦᱩᱭᱩᱜ ᱠᱟᱱᱟ ᱟᱵᱚ ᱥᱟᱱᱛᱟᱲ ᱜᱮ ᱢᱤᱫᱴᱟᱝ ᱥᱮᱞᱩᱱᱮ ᱠᱷᱩᱞᱟᱹᱣ ᱠᱟᱫᱟ᱾ ᱡᱟᱦᱟᱸᱭ ᱥᱮᱞᱩᱱᱮ ᱠᱷᱩᱞᱟᱹᱣ ᱠᱟᱫᱟ, ᱱᱟᱹᱯᱤᱛ ᱵᱟᱹᱵᱩ ᱛᱟᱵᱚ, ᱱᱩᱭ ᱥᱟᱞᱟᱜ ᱜᱮ ᱦᱩᱭᱩᱜ ᱠᱟᱱᱟ ᱠᱟᱹᱴᱤᱡ ᱵᱚᱱ ᱜᱟᱞᱢᱟᱨᱟᱣᱟ᱾ ᱱᱚᱜᱼᱚᱭ ᱯᱮ ᱧᱮᱞ ᱧᱟᱢᱮᱫ ᱛᱟᱵᱚᱱᱟ, ᱚᱸᱰᱮ ᱦᱩᱭᱩᱜ ᱠᱟᱱᱟ ᱢᱤᱫᱴᱟᱝ ᱠᱷᱚᱨᱤᱫᱟᱨ, ᱩᱱᱤ ᱫᱟᱹᱲᱤᱭᱟᱹ ᱜᱮᱫ ᱦᱮᱡ ᱟᱠᱟᱱᱟ᱾ ᱟᱫᱚ ᱵᱤᱡᱚᱭ ᱵᱟᱹᱵᱩ, ᱱᱩᱭ ᱜᱮᱵᱚ ᱠᱟᱹᱴᱤᱡ ᱵᱚᱱ ᱠᱩᱞᱤ ᱞᱮᱜᱮ᱾ ᱟᱪᱪᱷᱟ ᱵᱤᱡᱚᱭ ᱵᱟᱹᱵᱩ, ᱱᱚᱰᱮ ᱦᱩᱭᱩᱜ ᱠᱟᱱᱟ ᱛᱤᱱᱟᱹᱜ ᱫᱤᱱ ᱢᱟᱲᱟᱝ ᱨᱮ ᱦᱩᱭᱩᱜ ᱠᱟᱱᱟ ᱱᱚᱣᱟ ᱥᱮᱞᱩᱱ ᱫᱚ ᱠᱷᱩᱞᱟᱹᱣ ᱦᱩᱭ ᱠᱟᱱᱟ? ᱱᱚᱰᱮ ᱳᱭ 4-5 ᱫᱤᱱ ᱜᱟᱱ ᱦᱩᱭᱩᱜ ᱠᱟᱱᱟ᱾ 4-5 ᱫᱤᱱ ᱜᱟᱱ ᱦᱩᱭᱩᱜ ᱠᱟᱱᱟ᱾ ᱟᱪᱪᱷᱟ, ᱱᱚᱣᱟ ᱠᱟᱹᱢᱤ ᱫᱚ ᱦᱩᱭᱩᱜ ᱠᱟᱱᱟ ᱢᱟᱲᱟᱝ ᱠᱷᱚᱡ ᱜᱮ ᱠᱚᱨᱟᱣ ᱦᱩᱭᱩᱜ ᱠᱟᱱ ᱛᱟᱦᱮᱸᱫ ᱥᱮ ᱱᱤᱛᱚᱜ ᱜᱮ? ᱦᱮᱸ, ᱵᱟᱝ, ᱢᱟᱲᱟᱝ ᱠᱷᱚᱱ ᱜᱮ, 8 ᱵᱚᱪᱷᱚᱨ ᱢᱟᱲᱟᱝ ᱞᱤᱧ ᱥᱮᱬᱟ ᱞᱮᱫ ᱛᱟᱦᱮᱸᱫ ᱱᱚᱣᱟ ᱠᱟᱹᱢᱤ᱾ ᱢᱟᱲᱟᱝ ᱠᱷᱚᱡ ᱜᱮ? ᱢᱟᱲᱟᱝ᱾ ᱟᱫᱚ ᱱᱚᱣᱟ ᱠᱟᱹᱢᱤ ᱫᱚ ᱦᱩᱭᱩᱜ ᱠᱟᱱᱟ ᱚᱠᱚᱭ ᱴᱷᱮᱡ ᱮᱢ ᱥᱮᱬᱟ ᱞᱮᱫᱟ? ᱤᱧ ᱫᱚ ᱱᱚᱣᱟ ᱫᱚ ᱟᱞᱮᱭᱟᱜ ᱯᱟᱥ ᱟᱹᱛᱩ, ᱥᱟᱭᱫᱟᱯᱩᱨ ᱵᱟᱡᱟᱨ, ᱢᱤᱫᱴᱟᱝ ᱥᱮᱞᱩᱱ ᱢᱮᱱᱟᱜᱼᱟ ᱫᱤᱠᱩ ᱴᱷᱮᱱ ᱜᱮ, ᱫᱤᱠᱩ ᱠᱟᱠᱟ ᱴᱷᱮᱱ ᱜᱤᱧ ᱥᱮᱬᱟ ᱞᱮᱫ ᱛᱟᱦᱮᱸᱫ᱾ ᱚ, ᱩᱱᱤ ᱫᱤᱠᱩ ᱴᱷᱮᱡ ᱜᱮᱢ ᱥᱮᱬᱟ ᱞᱮᱫᱟ᱾ ᱟᱪᱪᱷᱟ ᱵᱤᱡᱚᱭ ᱵᱟᱹᱵᱩ, ᱟᱫᱚ ᱦᱩᱭᱩᱜ ᱠᱟᱱᱟ ᱱᱚᱜᱼᱚᱭ ᱧᱮᱞᱚᱜᱚᱜ ᱠᱟᱱᱟ ᱟᱵᱚ ᱥᱟᱱᱛᱟᱲ ᱟᱹᱫᱤᱵᱟᱹᱥᱤ ᱠᱚ ᱛᱟᱞᱟᱨᱮ ᱢᱟᱴᱷ ᱠᱟᱹᱢᱤ ᱜᱮ ᱰᱷᱮᱨ ᱵᱚᱱ ᱠᱩᱥᱤᱭᱟᱜᱼᱟ, ᱡᱟᱦᱟᱸ ᱠᱚ ᱰᱷᱮᱨ ᱯᱚᱨᱤᱥᱨᱚᱢ, ᱡᱟᱦᱟᱸ ᱠᱚ ᱦᱩᱭᱩᱜ ᱠᱟᱱᱟ ᱚᱱᱟ ᱵᱷᱮᱱ ᱪᱟᱞᱟᱣ ᱠᱚ, ᱨᱟᱡᱽ ᱢᱤᱥᱛᱨᱤ ᱠᱚ, ᱥᱮ ᱦᱩᱭᱩᱜ ᱠᱟᱱᱟ ᱦᱚᱭ ᱡᱟᱹᱯᱩᱫ ᱥᱟᱦᱟ ᱠᱟᱛᱮ, ᱢᱟᱱᱮ ᱥᱤᱛᱩᱝ ᱞᱚᱞᱚ ᱨᱮ ᱮᱠᱵᱟᱨᱮ ᱦᱩ ᱦᱩ ᱚᱸᱰᱮ ᱠᱚ ᱠᱟᱹᱢᱤ ᱠᱟᱱᱟ᱾ ᱟᱫᱚ ᱦᱩᱭᱩᱜ ᱠᱟᱱᱟ ᱱᱚᱜᱼᱚ ᱱᱚᱣᱟ ᱥᱮᱞᱩᱱ ᱠᱟᱹᱢᱤ ᱟᱢ ᱪᱮᱫ ᱞᱮᱠᱟᱛᱮᱢ ᱠᱩᱥᱤᱭᱟᱫᱟ? ᱤᱧ ᱫᱚ ᱱᱚᱣᱟ ᱥᱮᱞᱩᱱ ᱠᱟᱹᱢᱤᱧ ᱠᱩᱥᱤᱭᱟᱫᱟ ᱮᱭ ᱠᱟᱨᱚᱱ ᱛᱮᱜᱮ, ᱟᱵᱚᱣᱟᱜ ᱢᱟᱴᱷ ᱨᱮ 12 ᱢᱟᱥ ᱠᱟᱹᱢᱤ ᱵᱟᱝ ᱧᱟᱢᱚᱜᱼᱟ᱾ ᱟᱨ 12ᱴᱤ ᱢᱟᱥ ᱢᱚᱫᱽᱫᱷᱮ ᱨᱮ 3 ᱢᱟᱥ ᱠᱟᱹᱢᱤ ᱧᱟᱢᱚᱜᱼᱟ, ᱟᱨ ᱯᱨᱟᱭ 9ᱴᱤ ᱢᱟᱥ ᱜᱮ ᱫᱩᱲᱩᱵ ᱠᱟᱛᱮ ᱡᱚᱢ ᱦᱩᱭᱩᱜᱼᱟ᱾ ᱟᱪᱪᱷᱟ᱾ ᱚᱱᱟ ᱦᱤᱥᱟᱹᱵ ᱛᱮ ᱤᱧᱤᱧ ᱩᱭᱦᱟᱹᱨ ᱵᱷᱟᱵᱽᱱᱟ ᱠᱮᱫᱟ ᱡᱮ ᱦᱩᱭᱩᱜ ᱠᱟᱱᱟ, 12 ᱢᱟᱥ ᱠᱟᱹᱢᱤ ᱞᱮᱠᱷᱟᱱ ᱢᱤᱫᱴᱟᱝ ᱡᱟᱜᱮ 50 ᱴᱟᱠᱟ, 100 ᱴᱟᱠᱟ ᱢᱤᱫᱴᱟᱝ ᱨᱳᱡᱽᱜᱟᱨ ᱦᱤᱡᱩᱜᱼᱟ, ᱚᱱᱟᱛᱮ ᱥᱚᱝᱥᱟᱨ ᱦᱚᱸ ᱪᱷᱚᱪᱚᱞ ᱵᱚᱞᱪᱚᱞ ᱪᱟᱞᱟᱜᱼᱟ᱾ ᱚᱱᱟ ᱠᱷᱟᱹᱛᱤᱨ ᱱᱚᱣᱟ ᱫᱚ ᱥᱮᱞᱩᱱ ᱠᱟᱹᱢᱤᱧ ᱵᱟᱪᱷᱱᱟᱣ ᱦᱟᱛᱟᱣ ᱠᱮᱫᱟ᱾ ᱟᱪᱪᱷᱟ, ᱱᱤᱛᱚᱜ ᱠᱷᱚᱨᱤᱫᱟᱨ ᱠᱚᱠᱚ ᱦᱤᱡᱩᱜ ᱠᱟᱱᱟ? ᱦᱮᱸ, ᱢᱤᱫᱴᱟᱝ ᱵᱟᱨᱭᱟ ᱠᱟᱛᱮ ᱠᱚ ᱦᱤᱡᱩᱜ ᱠᱟᱱᱟ ᱠᱚ᱾ ᱢᱤᱫᱴᱟᱝ ᱵᱟᱨᱭᱟ ᱠᱟᱛᱮ ᱠᱚ ᱦᱤᱡᱩᱜ ᱠᱟᱱᱟ᱾ ᱟᱫᱚ ᱱᱮᱜᱼᱮ ᱱᱤᱭᱟᱹ ᱠᱟᱹᱢᱤ ᱛᱟᱞᱟᱛᱮ ᱟᱢᱟᱜ ᱦᱩᱭᱩᱜ ᱠᱟᱱᱟ ᱜᱷᱟᱨᱚᱸᱡᱽ ᱥᱚᱝᱥᱟᱨ ᱦᱩᱭᱩᱜ ᱠᱟᱱᱟ ᱪᱟᱞᱟᱣ ᱫᱟᱲᱮᱭᱟᱜ ᱟᱢ, ᱱᱮᱜᱼᱮ ᱱᱤᱝᱠᱟᱹᱢ ᱟᱥ ᱮᱫᱟ? ᱦᱮᱸ, ᱦᱟᱯᱮᱱ ᱫᱤᱱ ᱤᱧ ᱟᱥᱚᱜ ᱠᱟᱱᱟ ᱡᱮ ᱱᱚᱣᱟ ᱫᱚᱠᱟᱱ ᱢᱟᱫᱽᱫᱷᱚᱢ ᱛᱮᱜᱮ ᱤᱧ ᱤᱧᱟᱹᱜ ᱜᱷᱟᱨᱚᱸᱡᱽ ᱵᱟ ᱥᱚᱝᱥᱟᱨ ᱪᱷᱚᱪᱚᱞ ᱵᱚᱪᱚᱞ ᱤᱧ ᱪᱟᱞᱟᱣ ᱫᱟᱲᱮᱭᱟᱜᱼᱟ᱾ ᱪᱷᱚᱪᱚᱞ ᱵᱚᱪᱚᱞ ᱪᱟᱞᱟᱣ᱾ ᱵᱤᱥᱥᱟᱥ ᱢᱮᱱᱟᱜ ᱛᱤᱧᱟᱹ᱾ ᱟᱫᱚ ᱱᱤᱭᱟᱹ ᱵᱟᱠᱷᱨᱟ ᱛᱮ ᱟᱢ ᱟᱹᱰᱤ ᱱᱟᱣᱟ ᱡᱤᱱᱤᱥᱮᱢ ᱠᱚᱨᱟᱣ ᱮᱫᱟ, ᱥᱮᱞᱩᱱ, ᱱᱚᱣᱟ ᱫᱚ ᱱᱟᱹᱯᱤᱛ ᱜᱮᱠᱚ ᱠᱚᱨᱟᱣᱟ᱾ ᱟᱫᱚ ᱱᱚᱜᱼᱚ ᱱᱚᱣᱟ ᱵᱟᱠᱷᱨᱟ ᱛᱮ ᱫᱤᱥᱚᱢ ᱦᱚᱲ ᱴᱷᱮᱱ ᱪᱮᱫ ᱵᱟᱨᱛᱟ ᱞᱟᱹᱭ ᱞᱟᱹᱜᱤᱫ? ᱟᱫᱚ ᱱᱚᱣᱟ ᱦᱤᱥᱟᱹᱵ ᱛᱮ ᱤᱧ ᱫᱚ ᱫᱤᱥᱚᱢ, ᱤᱧ ᱞᱮᱠᱟᱱ ᱯᱟᱹᱴᱷᱩᱣᱟᱹ ᱠᱚᱲᱟ ᱠᱚ ᱡᱟᱦᱟᱸᱭ ᱠᱚ ᱦᱟᱱᱛᱮ ᱱᱟᱛᱮ ᱠᱚ ᱠᱟᱹᱢᱤ ᱵᱟᱲᱟᱭᱮᱫᱼᱟ ᱠᱚ ᱢᱟᱴᱷ ᱠᱚᱨᱮ, ᱟᱫᱚ ᱩᱱᱠᱩ ᱜᱮ ᱢᱮᱛᱟ ᱠᱚᱣᱟ ᱡᱮ ᱵᱚᱭᱦᱟ, ᱢᱟᱴᱷ ᱠᱚᱨᱮ ᱵᱟᱝ ᱠᱟᱹᱢᱤ ᱠᱟᱛᱮ ᱟᱵᱚ ᱵᱮᱵᱽᱥᱟ ᱵᱟᱱᱤᱡᱽᱡᱚ ᱥᱮᱫ ᱠᱷᱚᱡ ᱢᱚᱱᱳᱡᱳᱜᱽ ᱮᱢ ᱛᱟᱵᱚᱱ ᱯᱮ, ᱡᱟᱦᱟᱸᱛᱮ ᱟᱵᱚᱣᱟᱜ 12 ᱢᱟᱥ ᱢᱤᱫᱴᱟᱝ ᱨᱳᱡᱽᱜᱟᱨ ᱧᱟᱢᱚᱜᱼᱟ᱾ ᱚᱱᱟ ᱪᱤᱱᱛᱟᱹ ᱵᱷᱟᱵᱽᱱᱟᱭ ᱛᱟᱵᱚᱱ ᱯᱮ᱾ ᱚᱱᱠᱟ ᱞᱮᱠᱟ ᱵᱮᱵᱽᱥᱟ ᱢᱮᱱᱟᱜ ᱛᱟᱵᱚᱱᱟ, ᱜᱷᱩᱜᱽᱱᱤ ᱵᱮᱵᱽᱥᱟ ᱢᱮᱱᱟᱜ ᱛᱟᱵᱚᱱᱟ, ᱵᱟᱨᱚ ᱵᱷᱟᱡᱟ ᱵᱮᱵᱽᱥᱟ ᱢᱮᱱᱟᱜ ᱛᱟᱵᱚᱱᱟ, ᱢᱚᱱᱳᱦᱚᱨᱤ ᱵᱮᱵᱽᱥᱟ ᱢᱮᱱᱟᱜ ᱛᱟᱵᱚᱱᱟ, ᱟᱨᱚ ᱮᱢᱟᱱ ᱛᱮᱱᱟᱜ ᱵᱮᱵᱽᱥᱟ ᱫᱚ ᱢᱮᱱᱟᱜᱼᱟ, ᱚᱱᱟ ᱠᱚ ᱠᱚᱨᱟᱣ ᱛᱟᱵᱚᱱ ᱯᱮ᱾ ᱱᱚᱣᱟ ᱛᱮ ᱦᱩᱭᱩᱜ ᱠᱟᱱᱟ ᱟᱵᱚᱣᱟᱜ ᱥᱚᱝᱥᱟᱨ ᱪᱷᱚᱪᱚᱞ ᱵᱚᱪᱚᱞ ᱪᱟᱞᱟᱜᱼᱟ, 12 ᱢᱟᱥ ᱨᱳᱡᱽᱜᱟᱨ ᱵᱚᱱ ᱧᱟᱢᱟ, ᱯᱚᱭᱥᱟ ᱵᱚᱱ ᱤᱱᱠᱟᱢ ᱫᱟᱲᱮᱭᱟᱜᱼᱟ᱾ ᱚ, ᱛᱟᱦᱚᱞᱮ ᱟᱢ ᱫᱚᱢ ᱞᱟᱹᱭᱫᱟ ᱡᱮ ᱦᱩᱭᱩᱜ ᱠᱟᱱᱟ ᱢᱟᱴᱷ ᱠᱟᱹᱢᱤ, ᱚᱱᱟ ᱞᱚᱞᱚ ᱥᱤᱛᱩᱝ ᱨᱮ ᱪᱮᱫ ᱞᱮᱠᱟ ᱵᱚᱱ ᱠᱟᱹᱢᱤ ᱠᱟᱱᱟ, ᱦᱮᱸ, ᱟᱨ ᱰᱷᱮᱨ ᱫᱤᱱ ᱠᱟᱹᱢᱤ ᱵᱟᱵᱚᱱ ᱧᱟᱢᱟ᱾ ᱵᱟᱵᱚᱱ ᱧᱟᱢᱟ᱾ ᱟᱫᱚ ᱚᱱᱟ ᱠᱷᱟᱹᱛᱤᱨ ᱡᱩᱫᱤ ᱵᱮᱵᱽᱥᱟ ᱵᱟᱱᱤᱡᱽᱡᱚ ᱨᱮᱵᱚᱱ ᱦᱮᱡ ᱞᱮᱱᱠᱷᱟᱱ, ᱛᱟᱦᱚᱞᱮ ᱟᱵᱚᱣᱟᱜ ᱚᱨᱛᱷᱚᱱᱳᱭᱛᱤᱠ, ᱟᱵᱚᱣᱟᱜ ᱢᱟᱱᱮ ᱩᱱᱱᱚᱛᱤ ᱦᱩᱭᱩᱜᱼᱟ, ᱱᱮᱜᱼᱮ ᱱᱤᱭᱟᱹᱢ ᱞᱟᱹᱭᱫᱟ᱾ ᱟᱪᱪᱷᱟ, ᱱᱚᱜᱼᱚᱭ ᱦᱩᱭᱩᱜ ᱠᱟᱱᱟ ᱵᱤᱡᱚᱭ ᱵᱟᱹᱵᱩᱣᱟᱜ ᱢᱚᱪᱟ ᱠᱷᱚᱱ ᱦᱩᱭᱩᱜ ᱠᱟᱱᱟ ᱵᱚᱱ ᱟᱸᱡᱚᱢ ᱠᱮᱫᱟ᱾ ᱟᱪᱪᱷᱟ, ᱱᱩᱭ ᱦᱩᱭᱩᱜ ᱠᱟᱱᱟ ᱡᱟᱦᱟᱸᱭ ᱱᱚᱰᱮ ᱫᱟᱹᱲᱭᱟᱹ ᱜᱮᱫ ᱮ ᱦᱮᱡ ᱠᱟᱱᱟ, ᱱᱩᱭ ᱴᱷᱮᱱ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱟᱪᱪᱷᱟ ᱵᱟᱹᱵᱩ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱵᱚᱦᱚᱲ ᱠᱷᱚᱛᱤᱠ ᱯᱟᱲᱟ᱾ ᱵᱚᱦᱚᱲ ᱠᱷᱚᱛᱤᱠ ᱯᱟᱲᱟ᱾ ᱟᱫᱚ ᱦᱩᱭᱩᱜ ᱠᱟᱱᱟ, ᱱᱚᱰᱮ ᱦᱩᱭᱩᱜ ᱠᱟᱱᱟ ᱡᱟᱦᱟᱸ ᱱᱟᱣᱟ ᱥᱮᱞᱩᱱ ᱨᱮᱢ ᱦᱮᱡ ᱟᱠᱟᱱᱟ, ᱟᱫᱚ ᱦᱩᱭᱩᱜ ᱠᱟᱱᱟ ᱟᱯᱮ ᱥᱮᱫ ᱚᱱᱟ ᱥᱩᱨ ᱥᱩᱯᱩᱨ ᱠᱚᱨᱮ ᱥᱮᱞᱩᱱ ᱫᱚ ᱵᱟᱝ ᱛᱟᱦᱮᱸ ᱠᱟᱱᱟ? ᱦᱮᱸ, ᱥᱮᱞᱩᱱ ᱫᱚ ᱢᱮᱱᱟᱜᱼᱟ᱾ ᱟᱫᱚ ᱱᱤᱭᱟᱹ ᱦᱚᱲ ᱜᱤᱫᱽᱨᱟᱹ ᱡᱮ ᱢᱤᱫᱴᱮᱱ ᱥᱮᱞᱩᱱ ᱮ ᱠᱷᱩᱞᱟᱹᱣ ᱠᱟᱫᱟᱭ, ᱚᱱᱟ ᱥᱮᱞᱩᱱ ᱛᱚ ᱞᱟᱦᱟᱛᱮ ᱵᱟᱝ ᱛᱟᱦᱮᱸ ᱠᱟᱱᱟ᱾ ᱟᱫᱚ ᱦᱟᱱᱟ ᱵᱟᱡᱟᱨ ᱛᱟᱦᱮᱸ ᱠᱟᱱᱟ, ᱵᱷᱳᱨ ᱵᱟᱡᱟᱨ, ᱜᱩᱫᱟᱛᱚᱞᱟ ᱵᱟᱡᱟᱨ, ᱮᱵᱟᱨ ᱫᱤᱠᱩᱣᱟᱜ ᱥᱮᱞᱩᱱ ᱠᱟᱱᱟ᱾ ᱮᱵᱟᱨ ᱧᱮᱞ ᱦᱩᱭᱱᱟ ᱡᱮ ᱦᱚᱲ ᱜᱤᱫᱽᱨᱟᱹ ᱡᱚᱠᱷᱚᱱ ᱥᱮᱞᱩᱱ ᱮ ᱠᱷᱩᱞᱟᱹᱣ ᱠᱟᱫᱟᱭ, ᱛᱚ ᱦᱚᱲ ᱜᱤᱫᱽᱨᱟᱹ ᱴᱷᱮᱱ ᱜᱮ ᱪᱟᱞᱟᱜ ᱜᱮ ᱵᱷᱟᱹᱜᱤᱭᱟ᱾ ᱩᱱᱤ ᱦᱟᱹᱱᱤ ᱵᱚᱱ ᱯᱚᱭᱥᱟ ᱵᱚᱱ ᱮᱢᱟᱭᱟ, ᱱᱩᱭ ᱯᱚᱭᱥᱟ ᱮᱢ ᱛᱮᱫᱚ ᱪᱮᱫ ᱚᱥᱩᱵᱤᱫᱷᱟ? ᱟᱹᱰᱤ ᱱᱟᱯᱟᱭ᱾ ᱦᱮᱸ, ᱮᱵᱟᱨ ᱱᱩᱭ ᱦᱚᱸ ᱦᱟᱸᱰᱮ ᱠᱚ ᱦᱟᱛᱟᱣ ᱮᱫᱟ ᱩᱵ ᱜᱮ, ᱫᱟᱹᱨᱭᱟᱹ ᱜᱮ 50 ᱴᱟᱠᱟ, ᱱᱚᱰᱮ ᱫᱚ 40 ᱴᱟᱠᱟ ᱛᱮ ᱦᱩᱭᱩᱜ ᱠᱟᱱᱟ᱾ ᱡᱟᱠ, 10 ᱴᱟᱠᱟ ᱛᱚ ᱠᱚᱢ ᱦᱩᱭᱩᱜ ᱠᱟᱱ ᱛᱤᱧᱟ᱾ ᱚ, ᱱᱚᱰᱮ ᱫᱚ ᱦᱩᱭᱩᱜ ᱠᱟᱱᱟ, ᱠᱚᱢ ᱦᱚᱸ, ᱨᱮᱴ ᱦᱚᱸ ᱠᱚᱢ ᱜᱮᱭᱟ᱾ ᱠᱚᱢ ᱜᱮᱭᱟ, ᱟᱨ ᱢᱟᱱᱮ, ᱡᱟᱣᱜᱮ ᱱᱚᱝᱠᱟ ᱠᱚᱢ ᱜᱤᱧ ᱦᱟᱛᱟᱣᱟ ᱦᱟᱱᱟ ᱵᱟᱡᱟᱨ ᱠᱷᱚᱱᱟᱜ᱾ ᱦᱮᱸ, ᱦᱟᱱᱟ ᱵᱟᱡᱟᱨ ᱠᱷᱚᱱ ᱱᱚᱰᱮ ᱠᱚᱢᱯᱤᱴᱤᱥᱚᱱ ᱛᱮ ᱦᱩᱭᱩᱜ ᱠᱟᱱᱟ ᱠᱷᱚᱡᱽ ᱠᱚᱨᱟ᱾ ᱟᱹᱰᱤ ᱱᱟᱯᱟᱭ᱾ ᱱᱚᱜᱼᱚᱭ ᱦᱩᱭᱩᱜ ᱠᱟᱱᱟ, ᱟᱸᱡᱚᱢ ᱠᱮᱫ ᱛᱟᱵᱚᱱᱟᱯᱮ, ᱡᱟᱦᱟᱸᱭ ᱦᱩᱭᱩᱜ ᱠᱟᱱᱟ ᱠᱷᱚᱨᱤᱫᱟᱨ, ᱱᱩᱭ ᱦᱩᱭᱩᱜ ᱠᱟᱱᱟ ᱫᱟᱹᱨᱭᱟᱹ ᱜᱮᱫ ᱦᱮᱡ ᱟᱠᱟᱱᱟ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱥᱩᱱᱤᱞ ᱢᱩᱨᱢᱩ᱾ ᱥᱩᱱᱤᱞ ᱢᱩᱨᱢᱩ, ᱠᱷᱚᱛᱤᱠᱯᱟᱲᱟ ᱨᱮ ᱛᱟᱹᱵᱤᱱ ᱚᱲᱟᱜ᱾ ᱦᱮᱸ᱾ ᱟᱨ ᱱᱚᱜᱼᱚᱭ ᱯᱮ ᱟᱸᱡᱚᱢ ᱠᱮᱫ ᱛᱟᱵᱚᱱᱟ, ᱱᱚᱜᱼᱚᱭ ᱦᱩᱭᱩᱜ ᱠᱟᱱᱟ ᱵᱟᱹᱵᱩ ᱵᱤᱡᱚᱭ ᱠᱩᱢᱟᱨ ᱦᱟᱸᱥᱫᱟ ᱟᱜ ᱢᱚᱪᱟ ᱠᱷᱚᱱ ᱡᱮ ᱟᱡ ᱫᱚᱭ ᱢᱚᱱᱮᱭᱮᱫᱟ ᱡᱮ ᱱᱤᱛᱚᱜ ᱡᱟᱦᱟᱸ ᱟᱵᱚ ᱢᱟᱴᱷ ᱠᱚᱨᱮ ᱵᱚᱱ ᱠᱟᱹᱢᱤ ᱠᱟᱱᱟ, ᱞᱚᱞᱚ ᱥᱤᱛᱩᱝ, ᱫᱟᱜ ᱡᱟᱹᱯᱩᱫ, ᱟᱨ ᱦᱩᱭᱩᱜ ᱠᱟᱱᱟ ᱰᱷᱮᱨ ᱫᱤᱱ ᱠᱟᱹᱢᱤ ᱵᱟᱝ ᱦᱩᱭᱩᱜᱼᱟ᱾ ᱚᱱᱟ ᱠᱷᱟᱹᱛᱤᱨ ᱦᱩᱭᱩᱜ ᱠᱟᱱᱟ ᱵᱮᱵᱽᱥᱟ ᱵᱟᱱᱤᱡᱽᱡᱚ ᱥᱮᱫ ᱡᱩᱫᱤ ᱵᱚᱱ ᱦᱤᱡᱩᱜᱼᱟ, ᱛᱟᱦᱚᱞᱮ ᱟᱵᱚᱣᱟᱜ ᱦᱩᱭᱩᱜ ᱠᱟᱱᱟ ᱚᱨᱛᱷᱚᱱᱳᱭᱛᱤᱠ ᱚᱵᱚᱥᱛᱷᱟ ᱦᱩᱭᱩᱜ ᱠᱟᱱᱟ ᱪᱟᱸᱜᱟᱜᱼᱟ, ᱟᱵᱚᱣᱟᱜ ᱜᱷᱟᱨᱚᱸᱡᱽ ᱩᱛᱱᱟᱹᱜᱼᱟ᱾ ᱱᱮᱜᱼᱮ ᱱᱤᱭᱟᱹ ᱜᱮ ᱦᱩᱭᱩᱜ ᱠᱟᱱᱟ ᱵᱤᱡᱚᱭ ᱵᱟᱹᱵᱩᱭ ᱞᱟᱹᱭ ᱠᱮᱫ ᱛᱟᱵᱚᱱᱟ᱾ ᱱᱚᱜᱼᱚᱭ ᱦᱩᱭᱩᱜ ᱠᱟᱱᱟ ᱥᱤᱫᱩ ᱠᱟᱹᱱᱩᱣᱟᱜ ᱱᱚᱜᱼᱚᱭ ᱪᱷᱚᱵᱤ ᱠᱚᱯᱮ ᱧᱮᱞ ᱧᱟᱢᱮᱫ ᱛᱟᱵᱚᱱᱟ᱾ ᱱᱚᱜᱼᱚᱭ ᱦᱩᱭᱩᱜ ᱠᱟᱱᱟ ᱥᱮᱞᱩᱱ ᱨᱮᱱᱟᱜ ᱥᱚᱨᱚᱧᱡᱟᱢ ᱠᱚᱯᱮ ᱧᱮᱞ ᱧᱟᱢᱮᱫ ᱛᱟᱵᱚᱱᱟ᱾ ᱟᱪᱪᱷᱟ, ᱢᱟ ᱛᱟᱦᱚᱞᱮ ᱵᱤᱡᱚᱭ ᱵᱟᱹᱵᱩ, ᱛᱟᱦᱚᱞᱮ ᱱᱟᱯᱟᱭ ᱜᱮ, ᱡᱚᱦᱟᱨ᱾ ᱡᱚᱦᱟᱨ᱾